ᱡᱚᱦᱟᱨ ᱜᱮ ᱥᱟᱱᱟᱢ ᱠᱚ, ᱤᱧ ᱜᱮ ᱨᱤᱢᱟᱱ ᱥᱚᱨᱮᱱ, ᱟᱨ ᱢᱤᱫᱴᱮᱡ ᱵᱷᱤᱰᱤᱭᱳ ᱟᱱᱛᱮ ᱟᱵᱚ ᱠᱚᱴᱷᱮᱱ ᱦᱮᱡ ᱟᱠᱟᱱᱟ᱾ ᱟᱭᱢᱟ ᱚᱠᱛᱮ ᱨᱮ ᱟᱵᱚᱣᱟᱜ ᱚᱠᱟᱴᱟᱜ ᱥᱚᱢᱯᱚᱛᱤ ᱢᱮᱱᱟᱜᱼᱟ, ᱪᱮᱫ ᱠᱚ ᱢᱮᱱᱟᱜᱼᱟ, ᱚᱱᱟ ᱱᱤᱭᱮᱛᱮ ᱠᱷᱩᱥ ᱵᱟᱝ ᱠᱟᱱᱟ ᱵᱚᱱ, ᱠᱩᱥᱤ ᱵᱟᱝ ᱠᱟᱱᱟ ᱵᱚᱱ᱾ ᱟᱨᱦᱚᱸ ᱡᱟᱦᱟᱱᱟᱜ ᱛᱟᱦᱮᱸ ᱞᱮᱱ ᱛᱤᱧ ᱠᱷᱟᱱ, ᱠᱷᱮᱛ ᱵᱟᱲᱜᱮ, ᱦᱟᱥᱟ ᱡᱟᱭᱜᱟ ᱡᱚᱢᱤ ᱢᱮᱱᱟᱜᱼᱟ, ᱮᱱ ᱨᱮᱦᱚᱸ ᱡᱟᱦᱟᱸᱭ ᱠᱚ ᱦᱩᱫᱤᱥᱮᱫ ᱠᱟᱱᱟ ᱢᱤᱫᱴᱮᱱ ᱵᱤᱡᱽᱱᱮᱥ ᱛᱟᱦᱮᱱ ᱛᱟᱞᱮ ᱠᱷᱟᱱ, ᱚᱞᱚᱜ ᱯᱟᱲᱦᱟᱜ ᱟᱹᱠᱤᱞ ᱥᱟᱹᱠᱤᱞ ᱡᱚᱛᱚ ᱢᱮᱱᱟᱜᱼᱟ, ᱮᱱᱦᱚᱸ ᱢᱤᱫ ᱦᱚᱲᱮ ᱦᱩᱫᱤᱥᱟ ᱡᱮ ᱢᱤᱫᱴᱮᱱ ᱠᱳᱢᱯᱟᱱᱤ ᱛᱟᱦᱮᱸ ᱞᱮᱱ ᱛᱤᱧ ᱠᱷᱟᱱ᱾ ᱛᱮᱦᱮᱧ ᱱᱚᱝᱠᱟᱱ ᱦᱩᱫᱤᱥᱟᱜ ᱱᱤᱭᱮ ᱛᱮᱜᱮ ᱤᱧ ᱟᱵᱚ ᱛᱟᱞᱟᱨᱮ ᱢᱤᱫᱴᱮᱱ ᱵᱷᱤᱰᱤᱭᱳᱧ ᱟᱹᱜᱩᱭᱮᱫ ᱠᱟᱱᱟ᱾ ᱚᱠᱟᱴᱟᱜ ᱢᱮᱱᱟᱜ ᱛᱟᱵᱚᱱᱟ, ᱚᱱᱟᱨᱮ ᱛᱤᱥ ᱦᱚᱸ ᱵᱟᱵᱚᱱ ᱥᱩᱠᱷᱤᱜ ᱠᱟᱱᱟ᱾ ᱟᱨ ᱚᱱᱟ ᱠᱷᱟᱹᱛᱤᱨ ᱛᱮᱜᱮ ᱜᱚᱴᱟ ᱡᱤᱭᱚᱱ ᱨᱮ ᱡᱟᱦᱟᱱᱟᱜ ᱪᱮᱠᱟᱭ ᱨᱮᱭᱟᱜ ᱦᱤᱢᱢᱚᱛ ᱦᱚᱸ ᱵᱟᱝ ᱦᱩᱭᱩᱜ ᱠᱟᱱ ᱛᱟᱵᱚᱱᱟ᱾ ᱛᱮᱦᱮᱧ ᱚᱱᱠᱟᱱ ᱵᱷᱤᱰᱤᱭᱳ ᱥᱮ ᱚᱱᱠᱟᱱᱟᱜ ᱠᱤᱥᱟᱹ ᱜᱮ ᱢᱤᱫᱴᱮᱱ ᱟᱹᱜᱩᱭᱮᱫ ᱠᱟᱱᱟ᱾ ᱢᱤᱫᱴᱮᱱ ᱵᱤᱨ ᱨᱮ ᱢᱤᱫᱴᱮᱱ ᱠᱟᱹᱦᱩᱭ ᱛᱟᱦᱮᱸ ᱠᱟᱱᱟ᱾ ᱠᱟᱹᱦᱩ ᱵᱟᱰᱟᱭ ᱜᱮᱭᱟᱵᱚᱱ ᱥᱟᱱᱟᱢ ᱠᱚ, ᱦᱮᱸᱫᱮ ᱜᱮᱭᱟ ᱠᱚ᱾ ᱟᱨ ᱦᱮᱸᱫᱮ ᱨᱚᱝ ᱱᱤᱭᱮᱛᱮ ᱩᱱᱤᱭᱟᱜ ᱟᱹᱰᱤ ᱛᱟᱠᱞᱤᱯ ᱛᱟᱦᱮᱸ ᱠᱟᱱᱟ᱾ ᱢᱚᱱ ᱠᱚ ᱢᱚᱡᱽ ᱵᱟᱝ ᱛᱟᱦᱮᱸ ᱠᱟᱱ ᱛᱟᱭᱟ᱾ ᱟᱨ ᱢᱤᱫᱴᱮᱡ ᱫᱟᱨᱮ ᱨᱮ ᱪᱟᱞᱟᱣ ᱠᱟᱛᱮ ᱨᱟᱜ ᱮᱫ ᱛᱟᱦᱮᱱᱟ᱾ ᱨᱟᱜ ᱨᱟᱜ ᱥᱚᱢᱚᱭ ᱞᱟᱛᱟᱨ ᱨᱮ ᱢᱤᱫᱴᱮᱱ ᱥᱟᱹᱫᱷᱩᱭ ᱫᱩᱲᱩᱵ ᱠᱟᱱ ᱛᱟᱦᱮᱱᱟ᱾ ᱴᱷᱤᱠ ᱩᱱᱤ ᱨᱟᱜ ᱥᱚᱢᱚᱭ ᱜᱮ ᱴᱚᱯᱚᱠ ᱢᱮᱱᱛᱮ ᱢᱤᱫᱴᱮᱱ ᱡᱤᱱᱤᱥ ᱩᱱᱤᱭᱟᱜ ᱪᱟᱸᱫᱤ ᱨᱮ ᱧᱩᱨᱦᱟᱹᱭᱮᱱᱟ᱾ ᱟᱨ ᱧᱩᱨᱦᱟᱹᱭᱮᱱ ᱥᱟᱶ ᱥᱟᱶ ᱛᱮᱜᱮ ᱪᱚᱴ ᱥᱮᱫ ᱮ ᱠᱚᱭᱚᱜ ᱠᱮᱫᱟ, ᱧᱮᱞ ᱧᱟᱢ ᱠᱮᱫᱮᱭᱟᱭ ᱠᱟᱹᱦᱩ᱾ "ᱠᱟᱹᱦᱩ, ᱪᱤᱠᱟᱭᱱᱟᱢ? ᱪᱮᱫᱟᱜ ᱮᱢ ᱨᱟᱜ ᱮᱫᱟ?" "ᱨᱟᱜ ᱵᱟᱝᱠᱷᱟᱱ ᱪᱤᱠᱟᱭᱟ? ᱦᱚᱢᱚᱨ ᱵᱟᱝᱠᱷᱟᱱ ᱫᱚᱧ ᱪᱤᱠᱟᱭᱟ? ᱤᱧ ᱱᱚᱜᱼᱚᱭ ᱱᱚᱣᱟ ᱚᱠᱟᱴᱟᱜ ᱠᱟᱞᱟᱨ, ᱚᱠᱟᱴᱟᱜ ᱨᱚᱝ ᱦᱮᱸᱫᱮᱢ ᱮᱢ ᱠᱟᱣᱫᱤᱧ, ᱱᱚᱣᱟ ᱡᱟᱦᱟᱱᱟᱜ ᱠᱟᱹᱢᱤ ᱨᱮᱭᱟᱜ ᱠᱟᱱᱟ? ᱪᱮᱫ ᱜᱮ ᱠᱟᱹᱢᱤ ᱨᱮᱭᱟᱜ ᱦᱚᱸ ᱵᱟᱝ ᱠᱟᱱᱟ᱾ ᱡᱟᱦᱟᱸ ᱨᱮᱜᱮᱧ ᱪᱟᱞᱟᱜᱼᱟ, ᱠᱟᱸᱣ ᱠᱟᱸᱣ ᱤᱧ ᱨᱟᱜᱟ, ᱦᱚᱲ ᱠᱚ ᱞᱟᱜᱟᱭᱤᱧᱟᱹ᱾ ᱡᱚᱢᱟᱜ ᱛᱷᱟᱹᱨᱤ ᱨᱮ ᱵᱟᱠᱚ ᱤᱢᱟᱹᱧᱟ, ᱮᱨ ᱜᱚᱫ ᱠᱟᱜᱼᱟ ᱠᱚ, ᱚᱱᱟᱧ ᱦᱟᱹᱨᱤᱡ ᱯᱟᱹᱥᱤᱨ ᱦᱟᱞᱟᱝ ᱠᱟᱛᱮ ᱡᱚᱢ ᱦᱩᱭᱩᱜ ᱛᱤᱧᱟᱹ᱾ ᱪᱮᱫ ᱱᱚᱣᱟ ᱡᱟᱦᱟᱱ ᱡᱤᱵᱚᱱ ᱦᱩᱭᱱᱟ?" ᱛᱚ ᱢᱮᱛᱟᱭ ᱠᱟᱱᱟ, "ᱛᱚᱵᱮ ᱪᱮᱫ ᱡᱚᱲᱟᱢ ᱠᱟᱱᱟ? ᱛᱚᱵᱮ ᱪᱮᱫ ᱡᱚᱲᱟᱢ ᱠᱟᱱᱟ? ᱡᱩᱫᱤ ᱱᱮᱠᱥᱴ ᱡᱚᱱᱚᱢ ᱨᱮᱢ ᱦᱤᱡᱩᱜ ᱠᱷᱟᱱ ᱫᱚ ᱪᱤᱞᱤᱢ ᱦᱩᱭᱩᱜᱼᱟ?" ᱟᱫᱚᱭ ᱢᱮᱛᱟᱭ ᱠᱟᱱᱟ, "ᱥᱟᱸᱠ ᱤᱧ ᱦᱩᱭᱩᱜᱼᱟ᱾" "ᱥᱟᱸᱠ ᱮᱢ ᱦᱩᱭᱩᱜᱼᱟ, ᱴᱷᱤᱠ ᱜᱮᱭᱟ, ᱵᱮᱱᱟᱣ ᱢᱤᱭᱟᱹᱧ ᱥᱟᱸᱠ, ᱡᱩᱫᱤ ᱚᱱᱟᱨᱮ ᱥᱩᱞᱩᱠ ᱟᱨ ᱥᱟᱱᱛᱤᱢ ᱧᱟᱢᱮᱫ ᱠᱟᱱ ᱠᱷᱟᱡ᱾ ᱢᱮᱱᱠᱷᱟᱱ ᱢᱤᱫᱴᱮᱡ ᱥᱚᱨᱛ ᱢᱮᱱᱟᱜᱼᱟ, ᱢᱤᱫᱴᱮᱡ ᱥᱚᱨᱛᱚ ᱛᱮᱜᱮ ᱟᱢ ᱥᱟᱸᱠ ᱤᱧ ᱵᱮᱱᱟᱣ ᱢᱮᱭᱟ᱾ ᱫᱩ ᱪᱟᱞᱟᱜ ᱢᱮ ᱟᱨ ᱥᱟᱸᱠ ᱧᱟᱯᱟᱢ ᱟᱹᱜᱩᱭᱮᱢ ᱡᱮ ᱟᱡ ᱚᱱᱟ ᱟᱭᱟᱜ ᱦᱚᱲᱢᱚ ᱱᱤᱭᱮᱛᱮ ᱛᱤᱱᱟᱹᱜ ᱮ ᱜᱚᱨᱚᱵᱟ, ᱛᱤᱱᱟᱹᱜ ᱮ ᱥᱩᱞᱩᱠᱟ, ᱛᱤᱱᱟᱹᱜ ᱮ ᱥᱩᱠᱩᱱᱟ᱾ ᱫᱟᱹᱲ ᱠᱮᱫᱟᱭ, ᱫᱟᱹᱲ ᱠᱮᱫᱟᱭ, ᱫᱟᱹᱲ ᱠᱟᱛᱮ ᱥᱟᱸᱠ ᱮ ᱧᱟᱯᱟᱢ ᱠᱮᱫᱮᱭᱟ᱾ ᱥᱟᱸᱠ ᱮ ᱢᱮᱛᱟᱭ ᱠᱟᱱᱟ, "ᱵᱟᱦ ᱥᱟᱸᱠ, ᱯᱩᱨᱟᱹ ᱮᱥᱮᱞ ᱜᱮᱭᱟᱢ, ᱯᱩᱨᱟᱹ ᱯᱩᱸᱰ ᱜᱮᱭᱟᱢ, ᱫᱟᱜ ᱨᱮᱜᱮᱢ ᱛᱟᱦᱮᱱᱟ, ᱯᱟᱭᱨᱟᱜ ᱟᱢ, ᱡᱟᱸᱜᱟ ᱚᱠᱚᱭ ᱦᱚᱸ ᱵᱟᱠᱚ ᱧᱮᱞ ᱧᱟᱢ ᱛᱟᱢᱟ ᱡᱮ ᱪᱤᱠᱟᱛᱮᱢ ᱞᱟᱦᱟᱜ ᱠᱟᱱᱟ, ᱯᱟᱛᱛᱟ ᱜᱮ ᱵᱟᱠᱚ ᱧᱟᱢᱟ᱾" ᱥᱟᱸᱠ ᱮ ᱢᱮᱛᱟᱭ ᱠᱟᱱᱟ, "ᱪᱤᱠᱟᱛᱮᱢ ᱵᱩᱡᱷᱟᱹᱣ ᱫᱟᱲᱮᱭᱟᱜ ᱠᱟᱱᱟ ᱤᱧ ᱥᱩᱞᱩᱠ ᱠᱟᱹᱱᱟᱹᱧ? ᱚᱠᱚᱭ ᱞᱟᱹᱭᱟᱫ ᱢᱮᱭᱟ? ᱪᱮᱫ ᱛᱚᱵᱮ ᱟᱢ ᱵᱟᱢ ᱥᱩᱞᱩᱠᱟ?" "ᱵᱟᱝ, ᱵᱟᱹᱧ ᱥᱩᱞᱩᱠᱟ, ᱵᱟᱹᱧ ᱥᱟᱹᱱᱛᱤᱭᱟ᱾" "ᱪᱮᱫᱟᱜ?" "ᱱᱚᱣᱟ ᱥᱟᱫᱟ ᱦᱚᱸ ᱡᱟᱦᱟᱱᱟᱜ ᱢᱤᱫᱴᱮᱱ, ᱱᱚᱣᱟ ᱢᱤᱫᱴᱮᱱ ᱠᱟᱞᱟᱨ ᱠᱟᱱᱟ, ᱚᱠᱟᱴᱟᱜ ᱠᱟᱞᱟᱨ ᱫᱚ ᱜᱚᱡᱚᱜ ᱛᱟᱭᱚᱢ ᱨᱮᱭᱟᱜ ᱯᱟᱹᱦᱤᱞ ᱨᱚᱝ ᱦᱩᱭᱩᱜᱼᱟ, ᱥᱟᱫᱟ᱾ ᱱᱚᱣᱟᱛᱮ ᱠᱟᱯᱷᱟᱱ ᱵᱮᱱᱟᱜ ᱠᱟᱱᱟ᱾ ᱦᱮᱸ? ᱤᱧ ᱦᱚᱲ ᱤᱧ ᱴᱷᱮᱱ ᱠᱚ ᱥᱮᱞᱯᱷᱤᱜ ᱠᱟᱱᱟ, ᱤᱧ ᱵᱟᱝ ᱨᱟᱠᱟᱵ ᱠᱟᱛᱮ ᱫᱟᱜ ᱨᱟᱠᱟᱵᱚᱜ ᱠᱟᱱᱟ, ᱤᱧᱟᱹᱜ ᱡᱟᱸᱜᱟ ᱵᱟᱝ ᱨᱟᱠᱟᱵᱚᱜ ᱠᱟᱱ ᱛᱤᱧᱟᱹ᱾ ᱪᱮᱫ ᱱᱚᱣᱟ ᱠᱟᱞᱟᱨ ᱦᱩᱭᱱᱟ? ᱪᱮᱫ ᱱᱚᱣᱟ ᱡᱤᱱᱫᱮᱜᱤ ᱦᱩᱭᱱᱟ? ᱱᱚᱣᱟ ᱡᱤᱭᱚᱱ ᱦᱩᱭᱱᱟ? ᱵᱟᱹᱧ ᱠᱩᱥᱤᱭᱟᱜ ᱤᱧ᱾" ᱛᱚᱵᱮ ᱵᱟᱱᱟ ᱦᱚᱲ ᱟᱨᱦᱚᱸ ᱥᱟᱹᱫᱷᱩ ᱴᱷᱮᱡ ᱠᱤᱱ ᱨᱩᱣᱟᱹᱲ ᱦᱮᱡ ᱮᱱᱟ᱾ ᱥᱟᱹᱫᱷᱩ ᱥᱟᱸᱠ ᱮ ᱢᱮᱛᱟᱭ ᱠᱟᱱᱟ, "ᱪᱮᱫ ᱱᱚᱣᱟ ᱡᱤᱱᱫᱮᱜᱤᱢ ᱮᱢᱟᱫᱤᱧᱟ? ᱱᱚᱣᱟ ᱡᱤᱱᱫᱮᱜᱤ ᱛᱮ ᱠᱷᱩᱥ ᱜᱮ ᱵᱟᱹᱱᱩᱧᱟ᱾ ᱱᱚᱣᱟ ᱠᱟᱯᱷᱟᱱ ᱠᱟᱞᱟᱨ ᱤᱧ ᱮᱢ ᱠᱟᱛᱮ ᱪᱮᱫ ᱞᱟᱵᱷ ᱦᱩᱭᱩᱜᱼᱟ?" "ᱛᱚ ᱪᱤᱞᱤ ᱦᱩᱭᱩᱜ ᱮᱢ ᱢᱮᱱᱫᱟ?" "ᱢᱤᱨᱩ ᱦᱩᱭᱩᱜ ᱤᱧ ᱢᱮᱱᱫᱟ," ᱩᱱᱤ ᱥᱟᱸᱠ ᱮ ᱢᱮᱛᱟ ᱫᱮᱭᱟ᱾ "ᱴᱷᱤᱠ ᱜᱮᱭᱟ, ᱢᱤᱨᱩ ᱜᱤᱧ ᱵᱮᱱᱟᱣ ᱢᱮᱭᱟ, ᱢᱮᱱᱠᱷᱟᱱ ᱢᱤᱫᱴᱮᱡ ᱥᱚᱨᱛ ᱢᱮᱱᱟᱜᱼᱟ᱾ ᱫᱩ ᱢᱤᱫ ᱫᱚᱢ ᱢᱤᱨᱩ ᱧᱟᱯᱟᱢ ᱟᱹᱜᱩ ᱞᱮᱵᱮᱱ, ᱪᱮᱫ ᱮ ᱢᱮᱱᱫᱟ?" ᱪᱟᱞᱟᱣ ᱱᱟᱹᱠᱤᱱ᱾ ᱵᱤᱨ ᱨᱮᱭᱟᱜ ᱞᱟᱹᱴᱩ ᱩᱛᱟᱹᱨ ᱫᱟᱨᱮ ᱠᱤᱱ ᱥᱮᱸᱫᱽᱨᱟ ᱧᱟᱢ ᱠᱮᱫᱟ᱾ ᱟᱭᱢᱟ ᱰᱷᱮᱨ ᱢᱤᱨᱩ ᱠᱚ ᱛᱟᱦᱮᱸ ᱠᱟᱱᱟ᱾ ᱪᱟᱞᱟᱣ ᱠᱟᱛᱮ ᱪᱟᱨ ᱪᱟᱠᱠᱟᱨ ᱜᱟᱱ ᱠᱤᱱ ᱢᱟᱨᱟᱣ ᱠᱮᱫᱟ, ᱢᱤᱨᱩ ᱵᱟᱹᱱᱩᱜ ᱠᱚᱣᱟ᱾ ᱪᱟᱨ ᱪᱟᱠᱠᱟᱨ ᱢᱟᱨᱟᱣ ᱛᱟᱭᱚᱢ ᱢᱤᱨᱩ ᱠᱤᱱ ᱧᱟᱯᱟᱢ ᱠᱮᱫᱮᱭᱟ᱾ ᱢᱤᱨᱩ ᱠᱤᱱ ᱠᱩᱞᱤ ᱠᱮᱫᱮᱭᱟ, "ᱣᱟᱦ ᱢᱤᱨᱩ ᱣᱟᱦ, ᱦᱟᱹᱨᱭᱟᱹᱲ ᱜᱮ ᱠᱟᱞᱟᱨ ᱛᱟᱢ, ᱟᱨᱟᱜ ᱜᱮ ᱴᱷᱚᱱᱴᱟ ᱛᱟᱢ, ᱫᱟᱨᱮ ᱪᱮᱛᱟᱱ ᱨᱮᱢ ᱛᱟᱦᱮᱱᱟ, ᱦᱚᱲ ᱠᱚ ᱟᱹᱥᱩᱞ ᱢᱮᱭᱟ, ᱡᱚᱢᱟᱜ ᱠᱚ ᱮᱢᱟᱢᱟ, ᱵᱩᱴ ᱠᱚ ᱮᱢᱟᱢᱟ, ᱵᱟᱫᱟᱢ ᱠᱚ ᱮᱢᱟᱢᱟ, ᱟᱨ ᱡᱚᱢᱮᱢ ᱡᱚᱢᱟ᱾ ᱣᱟᱦ, ᱛᱤᱱᱟᱹᱜ ᱥᱩᱠ ᱟᱢ ᱫᱚ᱾ ᱚᱠᱚᱭ ᱢᱮᱱ ᱠᱮᱫᱟ ᱥᱩᱠ? ᱪᱤᱠᱟᱛᱮᱢ ᱵᱩᱡᱷᱟᱹᱣ ᱫᱟᱲᱮᱭᱟᱫᱟ ᱤᱧ ᱥᱩᱠ? ᱱᱚᱣᱟ ᱦᱟᱹᱨᱭᱟᱹᱲ ᱠᱟᱞᱟᱨ ᱦᱚᱸ ᱠᱟᱞᱟᱨ ᱦᱩᱭᱱᱟ᱾ ᱟᱵᱮᱱ ᱜᱮ ᱥᱮᱸᱫᱽᱨᱟ ᱥᱚᱢᱚᱭ ᱧᱮᱞᱤᱧ ᱵᱮᱱ, ᱱᱚᱰᱮ ᱯᱩᱱ ᱪᱟᱠᱠᱟᱨ ᱵᱮᱱ ᱢᱟᱨᱟᱣ ᱠᱮᱫᱟ, ᱮᱱᱨᱮᱦᱚᱸ ᱵᱟᱵᱮᱱ ᱧᱮᱞ ᱧᱟᱢ ᱞᱮᱫᱤᱧᱟ᱾ ᱵᱷᱟᱜᱽᱭᱚ ᱵᱷᱟᱞ ᱤᱧᱟᱹᱜ ᱴᱷᱚᱱᱴᱟ ᱟᱨᱟᱜ ᱜᱮᱛᱤᱧᱟ᱾ ᱫᱟᱨᱮ ᱥᱟᱠᱟᱢ ᱞᱮᱠᱟ ᱦᱚᱸ ᱧᱮᱞᱚᱜ ᱠᱟᱱᱟ᱾ ᱡᱟᱦᱟᱸᱭ ᱜᱮ ᱤᱧ ᱠᱚ ᱴᱟᱨᱜᱮᱴ ᱤᱧᱟᱹ, ᱤᱧ ᱚᱱᱟ ᱢᱩᱠᱛᱚ ᱯᱷᱩᱨᱜᱟᱹᱞ ᱜᱤᱭᱟᱹᱧ᱾ ᱡᱟᱦᱟᱸᱭ ᱜᱮ ᱥᱟᱵ ᱠᱟᱛᱮ ᱤᱫᱤ ᱠᱟᱛᱮ ᱯᱤᱧᱡᱽᱨᱟ ᱨᱮᱠᱚ ᱵᱷᱚᱨᱟᱣ ᱤᱧᱟ ᱟᱨ ᱠᱚ ᱟᱹᱥᱩᱞᱤᱧᱟ᱾ ᱟᱠᱚ ᱪᱮᱫ ᱠᱚ ᱡᱚᱢᱟ ᱚᱱᱟ ᱠᱚ ᱤᱢᱟᱹᱧᱟ ᱤᱧ᱾ ᱡᱮ ᱱᱚᱣᱟ ᱡᱟᱦᱟᱱᱟᱜ ᱡᱤᱱᱫᱮᱜᱤ ᱦᱩᱭᱱᱟ? ᱱᱚᱣᱟ ᱡᱤᱱᱫᱮᱜᱤ ᱨᱮᱭᱟᱜ ᱡᱟᱦᱟᱱ ᱢᱩᱞᱞᱚ ᱜᱮ ᱵᱟᱹᱱᱩᱜᱼᱟ᱾ ᱛᱚ ᱵᱟᱢ ᱠᱩᱥᱤᱭᱟ? ᱦᱮᱸ, ᱵᱟᱹᱧ ᱠᱩᱥᱤᱭᱟ᱾ ᱛᱚᱵᱮ ᱱᱩᱭ ᱦᱚᱸ ᱵᱟᱭ ᱠᱩᱥᱤᱭᱟ᱾ ᱛᱚ ᱯᱮ ᱦᱚᱲ ᱜᱮ ᱟᱨᱦᱚᱸ ᱥᱟᱹᱫᱷᱩ ᱴᱷᱮᱡ ᱠᱚ ᱪᱟᱞᱟᱣ ᱮᱱᱟ᱾ ᱥᱟᱹᱫᱷᱩ ᱠᱚ ᱢᱮᱛᱟ ᱫᱮᱭᱟ, ᱡᱚᱛᱚ ᱦᱚᱲ ᱞᱮ ᱦᱮᱡ ᱮᱱᱟ, ᱢᱤᱨᱩᱣᱟᱜ ᱦᱚᱸ ᱠᱚᱢᱯᱞᱮᱱ ᱢᱮᱱᱟᱜ ᱛᱟᱭᱟ᱾ ᱢᱤᱨᱩᱣᱟᱜ ᱵᱚᱞᱮ ᱪᱮᱫ ᱠᱚᱢᱯᱞᱮᱱ? ᱥᱟᱹᱫᱷᱩ, ᱱᱚᱣᱟ ᱤᱧᱟᱹᱜ ᱡᱟᱦᱟᱱ ᱨᱚᱝ ᱦᱩᱭᱱᱟ, ᱚᱱᱟ ᱦᱟᱹᱨᱭᱟᱹᱲ ᱫᱟᱨᱮ ᱥᱟᱠᱟᱢ ᱦᱚᱸ ᱦᱟᱹᱨᱭᱟᱹᱲ ᱜᱮᱭᱟ, ᱤᱧ ᱦᱚᱸᱧ ᱦᱟᱹᱨᱭᱟᱹᱲ ᱜᱮᱭᱟ, ᱚᱠᱚᱭ ᱦᱚᱸ ᱵᱟᱠᱚ ᱧᱮᱞ ᱧᱟᱢᱤᱧᱟᱹ᱾ ᱡᱟᱦᱟᱸᱭ ᱜᱤᱧ ᱠᱚ ᱥᱟᱵᱮᱧᱟ, ᱤᱫᱤᱭᱤᱧᱟᱹ ᱠᱚ, ᱯᱤᱸᱡᱽᱨᱟ ᱨᱮᱠᱚ ᱵᱷᱚᱨᱟᱣᱤᱧᱟᱹ, ᱟᱨ ᱟᱠᱚ ᱪᱮᱫ ᱠᱚ ᱡᱚᱢᱟ ᱚᱱᱟ ᱠᱚ ᱤᱢᱟᱹᱧᱟ᱾ ᱛᱚᱵᱮ ᱟᱢ ᱪᱤᱞᱤ ᱦᱩᱭᱩᱜ ᱮᱢ ᱢᱮᱱᱫᱟ? ᱢᱤᱨᱩᱭ ᱢᱮᱱᱫᱟ, ᱤᱧ ᱫᱚ ᱡᱩᱫᱤ ᱟᱢᱮᱢ ᱵᱮᱱᱟᱣᱤᱧ ᱠᱷᱟᱱ ᱢᱟᱨᱟᱜ ᱵᱮᱱᱟᱣᱤᱧ ᱢᱮ᱾ ᱴᱷᱤᱠ ᱜᱮᱭᱟ, ᱱᱮᱠᱥᱴ ᱡᱚᱱᱚᱢ ᱨᱮ ᱟᱢ ᱢᱟᱨᱟᱜ ᱤᱧ ᱵᱮᱱᱟᱣ ᱢᱮᱭᱟ, ᱢᱮᱱᱠᱷᱟᱱ ᱢᱟᱨᱟᱜ ᱴᱷᱮᱡ ᱦᱚᱸ ᱢᱤᱫ ᱫᱚᱢ ᱪᱟᱞᱟᱣ ᱦᱩᱭᱩᱜ ᱯᱮ᱾ ᱢᱟᱨᱟᱜ ᱴᱷᱮᱡ ᱠᱚ ᱪᱟᱞᱟᱣ ᱮᱱᱟ᱾ ᱢᱟᱨᱟᱜ ᱠᱚ ᱠᱩᱞᱤ ᱠᱮᱫᱮᱭᱟ, ᱣᱟᱣ ᱢᱟᱨᱟᱜ, ᱣᱟᱣ, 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 ᱵᱤᱨ ᱛᱟᱞᱟᱨᱮ ᱠᱷᱟᱹᱞᱤ ᱡᱟᱭᱜᱟ ᱨᱮ ᱟᱢ ᱩᱰᱟᱹᱣ ᱯᱷᱮᱰᱚᱜ ᱠᱟᱱᱟ, ᱟᱢᱟᱜ ᱤᱞᱮᱢ ᱞᱟᱲᱟᱣᱮᱫ, ᱯᱷᱟᱭᱞᱟᱣ ᱫᱟᱢ, ᱞᱟᱲᱟᱣ ᱫᱟᱢ, ᱮᱱᱮᱡᱚᱜ ᱠᱟᱱᱟᱢ, ᱦᱚᱲ ᱠᱚ ᱦᱤᱡᱩᱜ ᱠᱟᱱᱟ, ᱯᱷᱳᱴᱳ ᱠᱚ ᱠᱷᱤᱪᱟᱣ ᱫᱟ᱾ ᱣᱟᱦ, ᱛᱮᱦᱮᱧ ᱵᱷᱟᱨᱚᱛ ᱨᱮᱱ ᱨᱟᱥᱴᱨᱚ ᱥᱚᱨᱟᱭ ᱠᱟᱱᱟᱢ ᱟᱢ, ᱨᱟᱥᱴᱨᱚ ᱪᱮᱬᱮ ᱠᱟᱱᱟᱢ ᱟᱢ, ᱛᱤᱱᱟᱹᱜ ᱥᱚᱱᱢᱟᱱ ᱟᱢᱟᱜ᱾ ᱡᱟᱦᱟᱸᱭ ᱜᱮ ᱟᱢ ᱧᱮᱞ ᱢᱮ ᱞᱟᱹᱜᱤᱫ ᱛᱟᱲᱟᱯ ᱛᱟᱲᱟᱯ ᱛᱮᱠᱚ ᱛᱟᱦᱮᱱᱟ, ᱟᱢᱟᱜ ᱮᱱᱮᱡ ᱧᱮᱞ ᱞᱟᱹᱜᱤᱫ ᱛᱟᱲᱟᱯ ᱛᱟᱲᱟᱯ ᱛᱮᱠᱚ ᱛᱟᱦᱮᱱᱟ᱾ ᱣᱟᱣ, ᱟᱢᱟᱜ ᱮᱱᱮᱡ ᱨᱮᱭᱟᱜ ᱚᱠᱟᱴᱟᱜ ᱠᱟᱞᱟ ᱟᱹᱰᱤ ᱛᱟᱹᱯᱤᱥ ᱜᱮᱭᱟ, ᱟᱢᱟᱜ ᱤᱞ ᱨᱮᱭᱟᱜ ᱚᱠᱟᱴᱟᱜ ᱨᱚᱝ, ᱚᱱᱟ ᱢᱟ ᱟᱨᱦᱚᱸ ᱛᱟᱹᱯᱤᱥ ᱜᱮ, ᱯᱤᱧᱪᱟᱹᱨ ᱨᱮᱭᱟᱜ ᱠᱷᱟᱱ ᱚᱠᱚᱭᱟᱜ ᱢᱮᱫ ᱦᱚᱸ ᱵᱟᱝ ᱵᱟᱹᱲᱤᱡᱚᱜ ᱛᱟᱠᱚᱣᱟ, ᱡᱚᱛᱚ ᱠᱩᱥᱤ ᱟᱨ ᱠᱩᱥᱤ ᱠᱚ ᱛᱟᱦᱮᱱᱟ᱾ ᱢᱮᱱᱫᱟ, ᱚᱠᱚᱭ ᱞᱟᱹᱭᱟᱫ ᱢᱮᱭᱟ? ᱵᱟᱢ ᱠᱩᱥᱤᱭᱟ ᱛᱚᱵᱮ? ᱵᱟᱹᱧ ᱠᱩᱥᱤᱭᱟ᱾ ᱛᱚ ᱩᱱᱤ ᱦᱚᱸ ᱵᱟᱭ ᱠᱩᱥᱤ ᱠᱷᱟᱱ ᱡᱚᱛᱚ ᱦᱚᱲ ᱜᱮᱠᱚ ᱪᱟᱞᱟᱣᱱᱟ᱾ ᱠᱟᱨᱚᱱ ᱤᱧ ᱢᱟᱨᱟᱜ ᱦᱩᱭ ᱠᱟᱛᱮ ᱪᱮᱠᱟ ᱦᱩᱭ ᱠᱟᱱᱟ? ᱦᱚᱲ ᱤᱧ ᱪᱮᱫ ᱞᱮᱠᱟ ᱥᱮᱞᱯᱷᱤ ᱞᱟᱹᱜᱤᱫ ᱠᱚ ᱥᱮᱸᱫᱽᱨᱟ ᱵᱟᱲᱟᱭᱮᱫᱤᱧᱟ, ᱜᱚᱡᱮᱧ ᱞᱟᱹᱜᱤᱫ ᱦᱚᱸᱠᱚ ᱥᱮᱸᱫᱽᱨᱟ ᱵᱟᱲᱟᱭᱮᱫᱤᱧ ᱠᱟᱱᱟ᱾ ᱤᱧ ᱜᱚᱡ ᱠᱟᱛᱮ ᱠᱚ ᱤᱫᱤᱭᱮᱫᱤᱧ ᱠᱟᱱᱟ ᱚᱲᱟᱜ ᱛᱮ, ᱤᱧᱟᱹᱜ ᱦᱚᱲᱢᱚ ᱠᱚ ᱜᱤᱰᱤ ᱠᱟᱜ ᱠᱟᱱᱟ, ᱤᱧᱟᱹᱜ ᱚᱠᱟᱴᱟᱜ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱯᱤᱧᱪᱟᱹᱨ ᱢᱮᱱᱟᱜᱼᱟ, ᱚᱱᱟ ᱤᱫᱤ ᱠᱟᱛᱮ ᱦᱚᱲ ᱞᱟᱴᱠᱟᱣ ᱠᱟᱛᱮ ᱠᱚ ᱫᱚᱦᱚ ᱠᱟᱜ ᱠᱟᱱᱟ ᱟᱠᱚᱣᱟᱜ ᱚᱲᱟᱜ ᱨᱮ᱾ ᱪᱮᱫ ᱥᱤᱠᱩᱨᱤᱴᱤ ᱢᱮᱱᱟᱜ ᱛᱤᱧᱟᱹ ᱤᱧᱟᱹᱜ ᱞᱟᱭᱤᱯᱷ ᱨᱮ? ᱪᱮᱫ ᱦᱚᱸ ᱥᱤᱠᱩᱨᱤᱴᱤ ᱵᱟᱹᱱᱩᱜ ᱛᱤᱧᱟᱹ᱾ ᱡᱚᱛᱚ ᱦᱚᱲ ᱠᱚ ᱪᱟᱞᱟᱣᱱᱟ ᱥᱟᱹᱫᱷᱩ ᱴᱷᱮᱡ᱾ ᱥᱟᱹᱫᱷᱩ ᱠᱚ ᱢᱮᱛᱟᱭ ᱠᱟᱱᱟ, ᱥᱟᱹᱫᱷᱩ, ᱱᱩᱭ ᱢᱟᱨᱟᱜ ᱦᱚᱸ ᱡᱤᱱᱫᱮᱜᱤ ᱦᱟᱞᱟᱛ ᱠᱷᱟᱨᱟᱯ ᱜᱮᱛᱟᱭᱟ, ᱱᱩᱭ ᱦᱚᱸ ᱡᱟᱦᱟᱱᱟᱜ ᱢᱚᱡᱽ ᱡᱤᱱᱫᱮᱜᱤ ᱢᱟ ᱵᱟᱭ ᱞᱟᱹᱭ ᱞᱮᱫ᱾ ᱛᱚ ᱩᱱᱠᱩᱭ ᱵᱤᱪᱟᱹᱨ ᱠᱮᱫ ᱠᱚᱣᱟ ᱟᱨ ᱩᱱᱤᱭ ᱢᱮᱛᱟᱜ ᱠᱚᱣᱟ, ᱡᱮ ᱟᱯᱮ ᱴᱷᱮᱱ ᱠᱷᱚᱱ ᱢᱚᱡᱽ ᱩᱛᱟᱹᱨ ᱡᱤᱱᱫᱮᱜᱤ ᱚᱠᱚᱭᱟᱜ ᱠᱟᱱᱟ? ᱞᱚᱜᱮ ᱞᱚᱜᱮ ᱢᱟᱨᱟᱜ ᱮ ᱨᱚᱲ ᱠᱮᱫᱟ ᱡᱮ ᱡᱚᱛᱚ ᱠᱷᱚᱱ ᱢᱚᱡᱽ ᱩᱛᱟᱹᱨ ᱡᱤᱱᱫᱮᱜᱤ ᱫᱚ ᱱᱩᱭ ᱠᱟᱹᱦᱩᱣᱟᱜ ᱠᱟᱱᱟ᱾ ᱠᱟᱹᱦᱩᱭ ᱢᱮᱱ ᱠᱮᱫᱟ, "ᱵᱟᱝ, ᱤᱧ ᱦᱮᱸᱫᱮ ᱜᱮᱭᱟ, ᱤᱧ ᱦᱚᱲ ᱫᱟᱠᱟ ᱪᱷᱤᱴᱟᱹᱣ ᱠᱟᱛᱮ ᱠᱚ ᱤᱢᱟᱹᱧᱟ, ᱡᱟᱦᱟᱸ ᱨᱮᱜᱮᱧ ᱪᱟᱞᱟᱜ, ᱠᱟ ᱠᱟ ᱡᱟᱦᱟᱸᱭ ᱠᱚ ᱞᱟᱜᱟᱭᱤᱧᱟᱹ, ᱵᱟᱝ, ᱟᱢᱟᱜ ᱢᱚᱡᱽ ᱜᱮᱭᱟ᱾" ᱪᱤᱠᱟᱹᱛᱮ? ᱡᱟᱦᱟᱸ ᱛᱤᱥ ᱪᱤᱠᱮᱱ ᱵᱤᱨᱭᱟᱱᱤᱢ ᱟᱸᱡᱚᱢ ᱠᱟᱫᱟ? ᱪᱤᱠᱮᱱ ᱵᱤᱨᱭᱟᱱᱤ, ᱢᱟᱴᱟᱱ ᱵᱤᱨᱭᱟᱱᱤ? ᱫᱚ ᱦᱮᱸ, ᱟᱸᱡᱚᱢ ᱠᱟᱹᱫᱟᱹᱧ᱾ ᱡᱟᱦᱟᱸ ᱛᱤᱥ ᱠᱟᱣᱟ ᱵᱤᱨᱭᱟᱱᱤᱢ ᱟᱸᱡᱚᱢ ᱠᱟᱫᱟ ᱥᱮ ᱪᱮᱫ? ᱫᱚ ᱵᱟᱹᱧ ᱟᱸᱡᱚᱢ ᱠᱟᱫᱟ᱾ ᱛᱚᱵᱮ ᱟᱢ ᱚᱠᱚᱭ ᱜᱚᱡ ᱢᱮᱭᱟ, ᱚᱱᱟ ᱨᱮᱭᱟᱜ ᱡᱟᱦᱟᱱ ᱵᱚᱛᱚᱨ ᱵᱟᱹᱱᱩᱜ ᱛᱟᱢᱟ᱾ ᱟᱞᱮ ᱫᱚ ᱟᱱᱥᱤᱠᱤᱭᱳᱨ ᱜᱮᱭᱟᱞᱮ, ᱡᱟᱦᱟᱸ ᱛᱤᱥ ᱜᱮ ᱟᱞᱮ ᱜᱚᱡ ᱦᱚᱸᱠᱚ ᱫᱟᱲᱮᱭᱟᱜᱼᱟ᱾ ᱢᱮᱱᱠᱷᱟᱱ ᱟᱢ ᱫᱚ ᱚᱱᱠᱟᱱᱤᱡ ᱦᱚᱲ ᱠᱟᱱᱟᱢ, ᱱᱟ ᱠᱚᱭ ᱞᱟᱜᱟ ᱢᱮ ᱨᱮᱭᱟᱜ ᱰᱟᱨ, ᱱᱟ ᱠᱚᱭ ᱡᱟᱦᱟᱸᱭ ᱴᱷᱮᱡ ᱧᱟᱯᱟᱢᱚᱜ ᱨᱮᱭᱟᱜ ᱰᱟᱨ, ᱪᱮᱫ ᱦᱚᱸ ᱵᱚᱛᱚᱨ ᱵᱟᱹᱱᱩᱜ ᱛᱟᱢᱟ᱾ ᱛᱚ ᱟᱢᱟᱜ ᱡᱤᱱᱫᱮᱜᱤ ᱢᱚᱡᱽ ᱜᱮᱭᱟ᱾ ᱥᱟᱹᱫᱷᱩ ᱚᱱᱟᱜᱮ ᱩᱱᱠᱩᱭ ᱵᱩᱡᱷᱟᱹᱣ ᱟᱠᱚᱣᱟ, ᱚᱠᱟ ᱴᱷᱮᱡ ᱢᱮᱱᱟᱜ ᱯᱮᱭᱟ, ᱚᱱᱟ ᱡᱟᱭᱜᱟ ᱠᱷᱚᱱ ᱫᱚ ᱚᱠᱚᱭ ᱛᱩᱞᱩᱡ ᱦᱚᱸ ᱟᱞᱚᱯᱮ ᱛᱩᱞᱟᱹ ᱡᱚᱠᱷᱟᱜᱼᱟ, ᱵᱟᱝᱠᱷᱟᱱ ᱫᱚ ᱪᱤᱞᱤ ᱦᱚᱸ ᱵᱟᱯᱮ ᱦᱩᱭᱩᱜᱼᱟ᱾ ᱠᱟᱹᱦᱩ ᱟᱭᱟᱜ ᱡᱟᱭᱜᱟ ᱨᱮᱭ ᱴᱷᱤᱠ ᱜᱮᱭᱟ, ᱢᱟᱨᱟᱜ ᱟᱭᱟᱜ ᱡᱟᱭᱜᱟ ᱨᱮᱭ ᱴᱷᱤᱠ ᱜᱮᱭᱟ, ᱢᱤᱨᱩ ᱟᱭᱟᱜ ᱡᱟᱭᱜᱟ ᱨᱮᱭ ᱴᱷᱤᱠ ᱜᱮᱭᱟ᱾ ᱛᱚ ᱚᱱᱠᱟ ᱠᱟᱱ ᱜᱮᱭᱟ ᱜᱟᱛᱮ ᱠᱚ, ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ, ᱟᱵᱚᱣᱟᱜ ᱯᱚᱨᱤᱭᱟᱞ ᱨᱮ ᱟᱭᱢᱟ ᱞᱮᱠᱟᱱᱟᱜ ᱥᱚᱢᱯᱚᱛᱤ ᱛᱮᱜᱮ ᱵᱚᱱ ᱯᱮᱨᱮᱡ ᱜᱮᱭᱟ᱾ ᱢᱤᱫᱴᱮᱱ ᱫᱚ ᱟᱹᱠᱤᱞ ᱥᱮᱫ ᱛᱮ, ᱫᱷᱚᱱ ᱫᱚᱣᱞᱚᱛ ᱥᱮᱫ ᱛᱮ, ᱴᱟᱠᱟ ᱯᱚᱭᱥᱟ ᱛᱮ, ᱢᱤᱦᱩ ᱢᱮᱨᱚᱢ ᱥᱮᱫ ᱞᱮᱠᱟᱛᱮ, ᱡᱟᱭᱜᱟ ᱡᱩᱢᱤ ᱛᱮ, ᱡᱚᱛᱚ ᱛᱮᱵᱚᱱ ᱯᱮᱨᱮᱡ ᱜᱮᱭᱟ᱾ ᱢᱮᱱᱠᱷᱟᱱ ᱮᱱᱦᱚᱸ ᱱᱚᱣᱟ ᱠᱷᱚᱱ ᱮᱠᱥᱴᱨᱟ ᱡᱟᱹᱨᱩᱲ ᱵᱚᱱᱟ ᱟᱵᱚ᱾ ᱟᱨ ᱮᱠᱥᱴᱨᱟ ᱵᱚᱱ ᱥᱮᱸᱫᱽᱨᱟᱭ ᱠᱷᱟᱹᱛᱤᱨ ᱛᱮᱜᱮ ᱟᱵᱚ ᱫᱚ ᱫᱷᱟᱹᱨᱛᱤ ᱨᱮ ᱪᱮᱫ ᱞᱮᱠᱟ ᱠᱟᱹᱦᱩ ᱥᱩᱠ ᱵᱟᱭ ᱧᱟᱢ ᱮᱫᱟ, ᱟᱵᱚ ᱦᱚᱸ ᱚᱱᱠᱟ ᱜᱮ ᱥᱩᱠ ᱫᱚ ᱵᱟᱵᱚᱱ ᱧᱟᱢᱟ᱾ ᱚᱱᱟ ᱠᱷᱟᱹᱛᱤᱨ ᱛᱮ ᱟᱵᱚᱣᱟᱜ ᱫᱷᱚᱱ ᱫᱟᱹᱣᱞᱟᱹᱛ, ᱟᱵᱚᱣᱟᱜ ᱴᱟᱠᱟ ᱯᱚᱭᱥᱟ ᱚᱠᱟᱴᱟᱜ ᱢᱮᱱᱟᱜᱼᱟ, ᱚᱱᱟ ᱢᱚᱡᱽ ᱛᱮᱵᱚᱱ ᱞᱟᱲᱪᱟᱲᱟ᱾ ᱡᱟᱭᱜᱟ ᱡᱚᱢᱤ, ᱮᱜᱽᱨᱤᱠᱟᱞᱪᱟᱨ ᱥᱮᱫ ᱱᱤᱛᱚᱜ ᱟᱥᱛᱮ ᱟᱥᱛᱮ ᱛᱮᱵᱚᱱ ᱵᱷᱟᱜᱟᱜ ᱠᱟᱱᱟ᱾ ᱢᱤᱦᱩ ᱢᱮᱨᱚᱢ, ᱦᱚᱲ ᱫᱚ ᱰᱟᱭᱨᱤ ᱯᱷᱟᱨᱢ ᱠᱚ ᱵᱮᱱᱟᱣ ᱮᱫᱟ, ᱟᱵᱚ ᱫᱚ ᱢᱤᱦᱩ ᱰᱟᱝᱨᱟ ᱵᱚᱱ ᱟᱹᱠᱷᱨᱤᱧᱮᱫ ᱠᱚᱣᱟ᱾ ᱜᱚᱴᱟᱨᱤ ᱯᱷᱟᱨᱢ ᱠᱚ ᱵᱮᱱᱟᱣ ᱮᱫᱟ, ᱯᱳᱞᱴᱨᱤ ᱯᱷᱟᱨᱢ ᱠᱚ ᱵᱮᱱᱟᱣ ᱮᱫᱟ, ᱯᱷᱤᱥᱟᱨᱤ ᱠᱚ ᱵᱮᱱᱟᱣ ᱮᱫᱟ᱾ ᱢᱮᱱᱠᱷᱟᱱ ᱟᱵᱚ ᱫᱚ ᱟᱵᱚᱣᱟᱜ ᱥᱚᱢᱚᱭ, ᱟᱵᱚᱣᱟᱜ ᱟᱹᱠᱤᱞ ᱚᱱᱟ ᱨᱮ ᱵᱟᱝ ᱤᱱᱵᱷᱮᱥᱴ ᱠᱟᱛᱮ ᱟᱨᱦᱚᱸ ᱮᱴᱟᱜ ᱵᱤᱡᱽᱱᱮᱥ ᱤᱧ ᱵᱤᱡᱽᱱᱮᱥ ᱞᱮᱠᱷᱟᱱ, share stock, marketing, mutual fund, ᱚᱢᱩᱠ ᱠᱳᱢᱯᱟᱱᱤ ᱛᱩᱢᱩᱠ ᱠᱳᱢᱯᱟᱱᱤ, ᱚᱠᱟ ᱨᱮᱫᱚ ᱟᱵᱚ ᱥᱚᱢᱚᱭ ᱦᱚᱸ ᱵᱚᱱ ᱮᱢ ᱫᱟᱲᱮᱭᱟᱜᱼᱟ, ᱚᱱᱟ ᱨᱮᱭᱟᱜ ᱟᱹᱠᱤᱞ ᱦᱟᱛᱟᱣ ᱦᱟᱛᱟᱣ ᱛᱮ ᱟᱵᱟᱨ ᱵᱟᱨ ᱯᱤᱲᱦᱤ ᱪᱟᱞᱟᱜᱼᱟ᱾ ᱟᱵᱚᱣᱟᱜ ᱚᱠᱟᱴᱟᱜ ᱥᱚᱢᱯᱚᱛᱤ ᱢᱮᱱᱟᱜᱼᱟ, ᱚᱱᱟᱨᱮ ᱢᱚᱱᱳᱡᱳᱜᱽ ᱵᱚᱱ ᱞᱟᱜᱟᱣᱟ᱾ ᱡᱟᱹᱨᱩᱲ ᱜᱮ ᱫᱤᱥᱚᱢ ᱨᱮᱱ ᱫᱚ ᱢᱤᱫᱴᱮᱱ ᱜᱟᱹᱭᱟᱜ ᱛᱚᱣᱟ ᱛᱮᱜᱮ ᱫᱤᱥᱚᱢ ᱨᱮᱱ ᱦᱚᱲ ᱟᱥᱛᱮ ᱟᱥᱛᱮ ᱛᱮ ᱛᱚᱣᱟ, ᱜᱟᱹᱭ ᱰᱷᱮᱨ ᱠᱟᱛᱮ ᱛᱚᱣᱟ ᱥᱟᱯᱞᱟᱭ ᱠᱚ ᱵᱟᱹᱲᱛᱤ ᱟᱠᱟᱫᱟ᱾ ᱢᱤᱫᱴᱮᱱ ᱯᱩᱠᱷᱨᱤ ᱨᱮᱱᱟᱜ ᱠᱷᱚᱱ ᱮᱠᱥᱯᱮᱨᱤᱢᱮᱱᱴ ᱠᱟᱛᱮ ᱜᱮ ᱫᱷᱟᱹᱨᱛᱤ ᱨᱮ ᱦᱚᱲᱟᱜ ᱦᱟᱹᱠᱩ ᱨᱮᱭᱟᱜ ᱥᱟᱯᱞᱟᱭ ᱠᱚ ᱮᱦᱚᱵ ᱠᱟᱫᱟ᱾ ᱢᱤᱫᱴᱮᱱ ᱢᱤᱦᱩ ᱥᱮ ᱢᱤᱫᱴᱮᱱ ᱢᱮᱨᱚᱢ ᱠᱷᱚᱱ ᱜᱮ ᱚᱱᱟ ᱵᱤᱡᱽᱱᱮᱥ ᱦᱚᱸᱠᱚ ᱵᱟᱲᱦᱟᱣ ᱠᱟᱫᱟ᱾ ᱚᱱᱠᱟ ᱠᱟᱱ ᱜᱮᱭᱟ, ᱵᱤᱡᱽᱱᱮᱥ ᱨᱮᱭᱟᱜ ᱚᱯᱥᱚᱱ, ᱚᱯᱚᱨᱪᱩᱱᱤᱴᱤ ᱟᱵᱚ ᱴᱷᱮᱱ ᱢᱮᱱᱟᱜ ᱜᱮᱭᱟ, ᱢᱮᱱᱠᱷᱟᱱ ᱧᱮᱞ ᱨᱮᱭᱟᱜ ᱱᱟᱡᱟᱨᱤᱭᱟ, ᱧᱮᱞ ᱨᱮᱭᱟᱜ ᱛᱟᱹᱨᱤᱠᱟ ᱛᱷᱚᱲᱟ ᱵᱚᱱ ᱵᱚᱫᱚᱞ ᱞᱮᱠᱷᱟᱱ ᱟᱵᱚ ᱦᱚᱸ ᱟᱫᱟᱱᱤ ᱟᱢᱵᱟᱱᱤ ᱞᱮᱠᱟᱱ ᱞᱟᱹᱴᱩ ᱞᱟᱹᱴᱩ ᱠᱟᱨᱳᱲᱯᱚᱛᱤ ᱦᱚᱲ ᱵᱚᱱ ᱦᱩᱭᱩᱜᱼᱟ᱾ ᱮᱠᱮᱱ ᱦᱩᱫᱤᱥ ᱯᱷᱮᱨᱟᱣ ᱦᱩᱭᱩᱜᱼᱟ᱾ ᱵᱚᱭᱦᱟ ᱠᱚ, ᱡᱩᱫᱤ ᱱᱚᱣᱟ ᱵᱷᱤᱰᱤᱭᱳ ᱛᱮ ᱡᱟᱦᱟᱱᱟᱜ ᱵᱚᱱ ᱦᱩᱫᱤᱥ ᱧᱟᱢᱮᱫ ᱠᱟᱱ ᱠᱷᱟᱱ ᱟᱵᱚᱣᱟᱜ ᱠᱚᱢᱮᱱᱴ ᱨᱮᱵᱚᱱ ᱞᱟᱹᱭᱟ, ᱡᱮᱢᱚᱱ ᱱᱚᱣᱟ ᱥᱮᱫ ᱞᱮᱠᱟ ᱛᱮᱦᱚᱸ ᱟᱵᱚ ᱟᱹᱛᱩ ᱰᱤᱦᱟᱹᱛ ᱨᱮ ᱢᱮᱱᱟᱜ ᱠᱚ ᱡᱩᱣᱟᱹᱱ ᱠᱚᱲᱟ ᱠᱩᱲᱤ ᱠᱚ, ᱜᱚᱜᱚ ᱵᱟᱵᱟ ᱠᱚ, ᱜᱤᱫᱽᱨᱟᱹ ᱠᱚ, ᱥᱟᱱᱟᱢ ᱦᱚᱲᱟᱜ ᱦᱩᱫᱤᱥ ᱯᱷᱮᱨᱟᱣ ᱥᱮᱫ ᱞᱮᱠᱟᱛᱮ ᱟᱵᱚᱣᱟᱜ ᱯᱨᱚᱯᱟᱨᱴᱤ ᱯᱨᱚᱯᱟᱨ ᱤᱭᱩᱡᱽ ᱠᱟᱛᱮ ᱡᱮᱢᱚᱱ ᱥᱚᱢᱟᱡᱽ ᱨᱮ ᱢᱤᱫᱴᱮᱱ ᱱᱟᱣᱟ ᱞᱟᱦᱟᱱᱛᱤ ᱟᱨ ᱠᱟᱨᱳᱲᱯᱚᱛᱤ ᱥᱚᱢᱟᱡᱽ ᱵᱚᱱ ᱦᱩᱭᱩᱜ ᱢᱟ ᱵᱟᱲᱮ᱾